ᱨᱚᱲ ᱵᱚᱱᱫᱚ᱾ 104 ᱯᱟᱴ ᱨᱮᱱᱟᱜ, 104 ᱯᱟᱴ ᱨᱮᱱᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱷᱚᱱᱟᱜ ᱡᱟ ᱵᱚᱱ ᱜᱟᱞᱢᱟᱨᱟᱣᱮᱫ ᱛᱟᱦᱮᱸ ᱠᱟᱱᱟ ᱞᱮᱛᱟᱲ ᱜᱮ, ᱱᱚᱣᱟ ᱫᱚ ᱛᱟᱨᱯᱚᱨᱮᱨ ᱵᱷᱤᱰᱤᱭᱳ ᱠᱟᱱᱟ᱾ ᱱᱚᱰᱮ ᱵᱚᱱ ᱜᱟᱞᱢᱟᱨᱟᱣᱟ ᱡᱮ ᱱᱚᱰᱮ ᱫᱚ ᱪᱮᱫ ᱠᱚ ᱞᱟᱹᱭᱫᱟᱭ ᱡᱮ ᱛᱚᱞ ᱫᱚ ᱥᱟᱯᱟᱵ ᱟᱨ ᱟᱯᱚ ᱫᱚ ᱢᱟᱱᱮ ᱜᱟᱛᱮ᱾ ᱛᱚᱞ ᱫᱚ ᱢᱟᱱᱮ ᱥᱟᱯᱟᱵ ᱟᱨ ᱟᱯᱚ ᱫᱚ ᱢᱟᱱᱮ ᱜᱟᱛᱮ᱾ ᱱᱚᱣᱟ ᱠᱚᱫᱚ ᱥᱮᱫᱟᱭᱟᱜ ᱨᱚᱲ ᱠᱟᱱᱟ, ᱡᱟᱦᱟᱸ ᱨᱚᱲ ᱫᱚ ᱱᱮᱛᱟᱨ ᱫᱚ ᱚᱱᱠᱟ ᱫᱚ ᱵᱟᱵᱚᱱ ᱨᱚᱲ ᱠᱟᱱᱟ ᱥᱚᱡᱷᱮ ᱥᱟᱯᱴᱟ᱾ ᱛᱚᱞ ᱫᱚ ᱢᱟᱱᱮ ᱥᱟᱯᱟᱵ, ᱡᱟᱦᱟᱸ ᱫᱚ ᱥᱟᱯᱟᱵ ᱞᱟᱹᱠᱛᱤᱭᱟᱱ ᱡᱤᱱᱤᱥ ᱠᱟᱱᱟ, ᱟᱨ ᱟᱯᱚ ᱫᱚ ᱜᱟᱛᱮ ᱢᱮᱱᱛᱮ ᱠᱚ ᱞᱟᱦᱟ ᱛᱮᱠᱚ ᱦᱚᱦᱚ ᱡᱚᱝ ᱛᱟᱦᱮᱸᱫ ᱥᱮᱠᱚ ᱨᱚᱲ ᱛᱟᱦᱮᱸᱫ ᱠᱟᱱᱟ ᱚᱱᱠᱟᱱᱟᱜ᱾ ᱥᱚᱱᱮᱜᱚᱲ ᱴᱟᱭᱱᱤ ᱫᱚ ᱵᱟᱵᱟ ᱠᱟᱹᱢᱤ ᱛᱟᱞ, ᱦᱮᱸ ᱥᱮ, ᱥᱚᱱᱮᱜᱚᱲ ᱴᱟᱭᱱᱤ, ᱱᱚᱣᱟ ᱦᱚᱸ ᱟᱹᱰᱤ ᱵᱟᱨ ᱜᱮ ᱱᱮᱴ ᱵᱟᱨ ᱥᱮᱴ ᱨᱮ ᱠᱩᱠᱞᱤ ᱞᱮᱠᱟᱛᱮ ᱦᱮᱡ ᱟᱠᱟᱱᱟ, ᱦᱮᱸ ᱥᱮ᱾ ᱥᱚᱱᱮᱜᱚᱲ ᱴᱟᱭᱱᱤ ᱫᱚ ᱚᱠᱚᱭᱟᱜ ᱠᱟᱹᱢᱤ ᱠᱟᱱᱟ? ᱱᱚᱣᱟ ᱫᱚ ᱵᱟᱵᱟ ᱦᱚᱲᱟᱜ ᱠᱟᱹᱢᱤ ᱠᱟᱱᱟ᱾ ᱱᱚᱣᱟ ᱫᱚ ᱵᱟᱯᱞᱟ ᱚᱠᱛᱚ ᱨᱮᱜᱮ ᱱᱚᱣᱟ ᱵᱟᱵᱟᱣᱟᱜ ᱠᱟᱹᱢᱤ ᱫᱟᱲᱮ ᱫᱚᱵᱚᱱ ᱪᱟᱞ ᱟᱠᱚ ᱠᱟᱱᱟ, ᱡᱟᱦᱟᱸ ᱫᱚ ᱠᱷᱟᱸᱰᱟ ᱫᱟᱜ ᱛᱟᱞᱟᱛᱮ, ᱠᱷᱟᱸᱰᱟ ᱫᱟᱜ ᱡᱚᱠᱷᱚᱱ ᱵᱚᱱ ᱫᱟᱜ ᱟᱠᱚ ᱠᱟᱱᱟ ᱥᱮᱵᱚᱱ ᱫᱩᱞ ᱟᱠᱚ ᱠᱟᱱᱟ, ᱩᱱ ᱚᱠᱛᱚ ᱜᱮ ᱱᱚᱣᱟ ᱥᱚᱱᱮᱜᱚᱲ ᱴᱟᱭᱱᱤ ᱫᱚ ᱥᱮ ᱵᱟᱵᱟᱣᱟᱜ ᱠᱟᱹᱢᱤ ᱫᱚ ᱥᱮ ᱵᱟᱵᱟ ᱫᱟᱲᱮ ᱫᱚ ᱠᱟᱹᱢᱤ ᱫᱟᱲᱮ ᱵᱚᱱ ᱪᱟᱞ ᱟᱠᱚ ᱠᱟᱱᱟ᱾ ᱱᱚᱣᱟ ᱫᱚ ᱵᱟᱵᱟ ᱦᱚᱲᱮ ᱪᱟᱞ ᱟᱠᱚ ᱠᱟᱱᱟ᱾ ᱟᱨ ᱨᱩᱯᱮᱜᱚᱲ ᱴᱟᱭᱱᱤ ᱫᱚ ᱱᱚᱰᱮ ᱦᱟᱱᱦᱟᱨ ᱟᱭᱳᱣᱟᱜ ᱠᱟᱹᱢᱤ ᱪᱟᱞ ᱠᱟᱹᱢᱤ ᱠᱟᱛᱷᱟ ᱠᱟᱱᱟ, ᱦᱮᱸ ᱥᱮ᱾ ᱨᱩᱯᱮᱜᱚᱲ ᱴᱟᱭᱱᱤ ᱫᱚ ᱱᱚᱣᱟ ᱦᱚᱸ ᱡᱚᱠᱷᱚᱱ, ᱱᱚᱣᱟ ᱫᱚ ᱦᱟᱱᱦᱟᱨ ᱟᱭᱳᱣᱟᱜ ᱪᱟᱞ ᱠᱟᱹᱢᱤ ᱠᱟᱱᱟ᱾ ᱱᱚᱣᱟ ᱡᱚᱠᱷᱚᱱ, ᱡᱟᱦᱟᱸ ᱫᱚ ᱦᱩᱭᱩᱜ ᱠᱟᱱᱟ, ᱱᱚᱣᱟ ᱫᱚ ᱡᱟᱶᱟᱭ ᱛᱩᱯᱩ ᱚᱠᱛᱚ ᱨᱮᱱᱟᱜ ᱡᱟᱦᱟᱸ ᱠᱟᱛᱷᱟ, ᱨᱩᱯᱮᱜᱚᱲ ᱴᱟᱭᱱᱤ ᱫᱚ ᱦᱟᱱᱦᱟᱨ ᱟᱭᱳᱣᱟᱜ ᱠᱟᱹᱢᱤ ᱪᱟᱞ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱱᱚᱣᱟ ᱦᱚᱸ ᱠᱤᱱᱛᱩ ᱱᱮᱴ ᱥᱮᱴ ᱨᱮ ᱟᱹᱰᱤ ᱵᱟᱨ ᱠᱩᱠᱞᱤ ᱦᱮᱡ ᱟᱠᱟᱱᱟ, ᱮᱵᱚᱝ ᱛᱟᱭᱚᱢ ᱫᱟᱨᱟᱢ ᱨᱮᱦᱚᱸ ᱮᱵᱚᱝ ᱮᱴᱟᱜ ᱯᱚᱨᱤᱠᱠᱷᱟ ᱠᱚᱨᱮ ᱦᱚᱸ ᱦᱮᱡ ᱫᱟᱲᱮᱭᱟᱜᱼᱟ ᱱᱚᱝᱠᱟᱱᱟᱜ᱾ ᱱᱚᱣᱟ ᱫᱚ ᱟᱹᱰᱤ ᱤᱢᱯᱚᱨᱴᱮᱱᱴ ᱠᱟᱱᱟ, ᱥᱚᱱᱮᱜᱚᱲ ᱴᱟᱭᱱᱤ ᱟᱨ ᱨᱩᱯᱮᱜᱚᱲ ᱴᱟᱭᱱᱤ ᱫᱚ, ᱱᱚᱣᱟ ᱠᱟᱛᱷᱟ ᱫᱚ᱾ ᱞᱚᱴᱟ ᱫᱟᱜ ᱥᱟᱹᱠᱷᱤ ᱫᱚ ᱥᱚᱨᱚᱜᱽᱯᱩᱨᱤ, ᱯᱟᱛᱟᱞᱯᱩᱨᱤ, ᱫᱮᱵᱽᱜᱩᱱ ᱠᱚ ᱥᱟᱹᱠᱷᱤ ᱞᱟᱹᱜᱤᱫ ᱛᱮ ᱞᱚᱴᱟ ᱫᱟᱜ ᱟᱵᱚᱣᱟᱜ ᱡᱟᱦᱟᱸ ᱥᱮᱫᱟᱭ ᱠᱷᱚᱱᱟᱜ ᱥᱮ ᱱᱤᱛ ᱫᱷᱟᱹᱵᱤᱡ ᱦᱚᱸ ᱢᱮᱱᱟᱜ ᱟᱠᱟᱫᱟ ᱟᱵᱚᱣᱟᱜ ᱥᱟᱱᱛᱟᱲ ᱥᱟᱶᱛᱟ ᱨᱮᱱᱟᱜ ᱞᱚᱴᱟ ᱫᱟᱜ ᱛᱟᱝ ᱞᱟᱹᱜᱤᱫ ᱛᱮ, ᱡᱟᱦᱟᱸ ᱫᱚ ᱚᱱᱟ ᱫᱚ ᱢᱤᱫᱴᱟᱝ ᱱᱟᱣᱟ ᱯᱮᱲᱟ ᱦᱮᱡ ᱞᱮᱱᱠᱷᱟᱱ ᱟᱵᱚ ᱚᱲᱟᱜ ᱛᱮ, ᱩᱱᱤ ᱯᱮᱲᱟ ᱚᱲᱟᱜ ᱨᱮᱱ ᱟᱭᱳ ᱦᱚᱲ ᱛᱟᱠᱚ ᱥᱮ ᱜᱚᱜᱚ ᱦᱚᱲ ᱛᱟᱠᱚ ᱪᱤᱠᱟᱹ ᱞᱚᱴᱟ ᱫᱟᱜ ᱫᱚᱠᱚ ᱛᱟᱝ ᱟᱠᱚᱣᱟ᱾ ᱚᱱᱟ ᱛᱟᱝ ᱨᱮᱱᱟᱜ ᱠᱟᱨᱚᱱ ᱫᱚ ᱦᱩᱭᱩᱜ ᱠᱟᱱᱟ ᱥᱚᱨᱚᱜᱽᱯᱩᱨ ᱨᱮᱱ ᱵᱚᱸᱜᱟ ᱵᱩᱨᱩ ᱠᱚ ᱞᱟᱹᱜᱤᱫ ᱛᱮ ᱟᱨ ᱫᱮᱵᱽᱜᱩᱱ ᱠᱚ ᱥᱟᱹᱠᱷᱤ ᱫᱚᱦᱚ ᱞᱟᱹᱜᱤᱫ ᱛᱮ ᱞᱚᱴᱟ ᱫᱟᱜ ᱨᱮᱱᱟᱜ ᱵᱮᱵᱚᱦᱟᱨ ᱟᱵᱚᱣᱟᱜ ᱥᱟᱶᱛᱟ ᱨᱮ ᱥᱮ ᱥᱟᱶᱛᱟ ᱨᱮ ᱱᱚᱣᱟ ᱫᱚ ᱟᱹᱰᱤ ᱢᱟᱹᱱ ᱟᱱᱟᱜ ᱢᱤᱫᱴᱟᱝ ᱠᱟᱹᱢᱤ ᱠᱟᱱᱟ᱾ ᱤᱱᱟᱹ ᱯᱚᱨᱮ ᱵᱚᱱ ᱜᱟᱞᱢᱟᱨᱟᱣᱟ 105 ᱨᱮ᱾ 105 ᱨᱮ ᱪᱮᱫ ᱢᱮᱱᱟᱜ ᱟᱠᱟᱫᱟ? 105 ᱨᱮ ᱚᱸᱰᱮ ᱦᱩᱭᱩᱜ ᱠᱟᱱᱟ ᱢᱚᱱᱫᱨᱚᱢᱩᱞᱤ᱾ ᱢᱚᱱᱫᱨᱚᱢᱩᱞᱤ ᱱᱚᱣᱟ ᱠᱟᱛᱷᱟ ᱨᱮᱱᱟᱜ ᱥᱮ ᱱᱚᱣᱟ ᱨᱮᱱᱟᱜ ᱢᱮᱱᱮᱫ ᱪᱮᱫ ᱠᱟᱱᱟ? ᱱᱚᱰᱮ ᱢᱚ ᱫᱚ ᱢᱚᱱᱮ ᱡᱤᱣᱤ ᱵᱷᱳᱨ ᱢᱤᱫᱴᱟᱝ ᱵᱟᱲᱮ ᱛᱟᱦᱮᱱ ᱛᱟᱹᱠᱤᱱ ᱢᱟ, ᱦᱮᱸ ᱥᱮ? ᱛᱟᱨᱯᱚᱨ ᱟᱵᱚ ᱵᱚᱱ ᱜᱟᱞᱢᱟᱨᱟᱣ ᱠᱮᱫᱟ ᱱᱚᱰᱮ ᱢᱚᱱᱫᱨᱚᱢᱩᱞᱤ, ᱱᱚᱰᱮ ᱫᱚ ᱚᱠᱚᱭᱟᱜ ᱢᱚᱱᱮ ᱵᱷᱳᱨ ᱢᱤᱫᱴᱟᱝ ᱜᱮ ᱛᱟᱦᱮᱱ ᱛᱟᱹᱠᱤᱱ ᱢᱟ, ᱡᱟᱦᱟᱸᱭ ᱫᱚ ᱟᱵᱚ ᱵᱚᱱ ᱯᱟᱲᱦᱟᱣ ᱠᱮᱫᱟ ᱱᱤᱭᱟᱹ ᱢᱟᱲᱟᱝ ᱵᱷᱤᱰᱤᱭᱳ ᱨᱮ, ᱡᱮ ᱥᱤᱨᱚᱢ ᱜᱷᱩᱴᱩ ᱨᱟᱢᱡᱤᱛ ᱥᱟᱶᱛᱮ ᱡᱷᱟᱹᱱᱩ ᱢᱟᱹᱡᱷᱤ ᱦᱚᱯᱚᱱ ᱮᱨᱟᱛᱟᱜ ᱡᱟᱦᱟᱸ ᱵᱟᱯᱞᱟ ᱠᱟᱛᱷᱟ, ᱩᱱᱠᱤᱱᱟᱜ ᱚᱱᱟ ᱛᱟᱭᱚᱢ ᱨᱮᱱᱟᱜ ᱜᱮ ᱱᱚᱣᱟ ᱯᱟᱨᱴ ᱫᱚ ᱥᱮ ᱪᱮᱯᱴᱟᱨ ᱚᱫᱽᱫᱷᱟᱭ ᱠᱟᱱᱟ᱾ ᱡᱮ ᱚᱱᱟ ᱞᱮᱠᱟᱛᱮ ᱢᱚᱱᱫᱨᱚᱢᱩᱞᱤ ᱫᱚ ᱟᱵᱚ ᱵᱚᱱ ᱱᱚᱣᱟ ᱫᱚ, ᱱᱚᱣᱟ ᱨᱮᱱᱟᱜ ᱢᱮᱱᱮᱫ ᱟᱹᱰᱤ ᱢᱟᱨᱟᱝ ᱢᱮᱱᱟᱜ ᱟᱠᱟᱫᱟ, ᱚᱸᱰᱮ ᱵᱚᱱ ᱧᱮᱞ ᱧᱟᱢ ᱮᱫᱟ ᱡᱮ ᱢᱚᱱᱮ ᱡᱤᱣᱤ ᱵᱷᱳᱨ ᱢᱤᱫᱴᱟᱝ ᱵᱟᱲᱮ ᱛᱟᱦᱮᱱ ᱛᱟᱹᱠᱤᱱ ᱢᱟ᱾ ᱡᱩᱨᱤᱯᱟᱹᱨᱤ ᱞᱮᱠᱟᱛᱮ ᱟᱹᱠᱤᱱᱟᱜ ᱢᱚᱱᱮ ᱡᱤᱣᱤ ᱢᱤᱫ ᱛᱟᱦᱮᱱ ᱛᱟᱹᱠᱤᱱ ᱢᱟ, ᱟᱹᱠᱤᱱᱟᱜ ᱥᱚᱝᱥᱟᱨ ᱜᱷᱟᱨᱚᱸᱡᱽ ᱨᱮ ᱱᱟᱭᱛᱮ ᱱᱟᱯᱟᱭ ᱛᱮᱠᱤᱱ ᱛᱟᱦᱮᱸ ᱫᱟᱲᱮᱭᱟᱜ ᱢᱟ, ᱟᱹᱠᱤᱱ ᱢᱩᱫᱽᱨᱮ ᱠᱟᱹᱭᱡᱟᱹ ᱠᱷᱟᱹᱯᱟᱹᱨᱤ ᱟᱞᱚ ᱦᱩᱭᱩᱜ ᱢᱟ, ᱚᱱᱟ ᱨᱮᱱᱟᱜ ᱠᱟᱛᱷᱟ᱾ ᱫᱚᱱᱛᱚ ᱱᱚ ᱫᱚᱭ ᱨᱚᱯᱞᱟ, ᱫᱟᱭᱟ, ᱩᱱᱤ ᱦᱚᱸ ᱱᱩᱭᱮ ᱫᱟᱭᱟᱭ ᱢᱟ ᱟᱨ ᱱᱩᱭ ᱦᱚᱸ ᱩᱱᱤ ᱫᱟᱭᱟᱣᱟᱭ ᱢᱟ᱾ ᱵᱟᱱᱟᱨ ᱢᱚᱫᱽᱫᱷᱮ ᱨᱮ ᱟᱹᱠᱤᱱᱟᱜ ᱫᱟᱭᱟ ᱢᱟᱭᱟ ᱛᱟᱦᱮᱱ ᱢᱟ, ᱮᱸᱰᱮᱠᱷᱟᱱ ᱡᱮ ᱟᱹᱠᱤᱱᱟᱜ ᱢᱚᱫᱽᱫᱷᱮ ᱨᱮ ᱡᱟᱦᱟᱸ ᱥᱟᱹᱜᱟᱹᱭ, ᱚᱱᱟ ᱫᱚ ᱟᱹᱰᱤ ᱱᱟᱯᱟᱭ ᱥᱟᱺᱦᱤᱡ ᱥᱮ ᱜᱟᱹᱦᱤᱨ ᱥᱟᱺᱦᱤᱡ ᱛᱟᱦᱮᱱ ᱛᱟᱹᱠᱤᱱᱟ᱾ ᱵᱟᱱᱟ ᱦᱚᱲ ᱢᱩᱫᱽ ᱨᱮ ᱡᱩᱫᱤ ᱫᱟᱭᱟ ᱢᱟᱭᱟ ᱵᱟᱝ ᱛᱟᱦᱮᱱᱟ, ᱮᱸᱰᱮᱠᱷᱟᱱ ᱢᱤᱫ ᱦᱚᱲ ᱟᱨ ᱢᱤᱫ ᱦᱚᱲ ᱫᱚ ᱵᱟᱭ ᱫᱟᱭᱟᱭᱟ, ᱮᱸᱰᱮᱠᱷᱟᱱ ᱟᱹᱠᱤᱱ ᱢᱩᱫᱽ ᱨᱮ ᱱᱟᱱᱟ ᱮᱴᱟᱜ, ᱟᱹᱰᱤ ᱞᱮᱠᱟᱱᱟᱜ ᱮᱴᱠᱮᱦᱚᱬᱮ ᱥᱮ ᱮᱯᱮᱨᱦᱮᱸᱰᱮᱡ ᱟᱹᱠᱤᱱ ᱢᱩᱫᱽ ᱨᱮ ᱧᱮᱞ ᱧᱟᱢᱚᱜᱼᱟ, ᱥᱮ ᱚᱱᱠᱟ ᱞᱮᱠᱟᱛᱮ ᱟᱹᱠᱤᱱᱟᱜ ᱜᱷᱟᱨᱚᱸᱡᱽ ᱨᱮ ᱮᱯᱮᱨᱦᱮᱸᱰᱮᱡ ᱥᱤᱨᱡᱟᱹᱜᱼᱟ᱾ ᱛᱟᱨᱯᱚᱨ ᱢᱩᱞᱤ, ᱡᱟᱦᱟᱱ ᱵᱟᱦᱟ ᱫᱤᱱ ᱜᱮ ᱧᱮᱞᱚᱜ, ᱧᱮᱧᱮᱞ ᱥᱟᱱᱟ ᱞᱮᱠᱟ ᱠᱤᱱ ᱧᱮᱯᱮᱞ ᱢᱟ᱾ ᱦᱮᱸ ᱥᱮ, ᱢᱩᱞᱤ, ᱢᱩᱞᱤ ᱢᱟᱱᱮ ᱵᱟᱦᱟ᱾ ᱡᱮᱢᱚᱱ ᱟᱵᱚ ᱵᱚ ᱵᱟᱦᱟ ᱫᱚ ᱥᱟᱱᱟᱢ ᱦᱚᱲ ᱜᱮ, ᱱᱚᱣᱟ ᱵᱟᱦᱟ ᱫᱚ ᱡᱟᱦᱟᱸ ᱞᱮᱠᱟᱱᱟᱜ ᱵᱟᱦᱟ ᱜᱮ ᱥᱟᱱᱟᱢ ᱦᱚᱲ ᱜᱮᱵᱚᱱ ᱠᱩᱥᱤᱭᱟᱜᱼᱟ ᱧᱮᱞ ᱨᱮ᱾ ᱟᱨ ᱵᱟᱦᱟ ᱧᱮᱞ ᱫᱚ ᱥᱟᱱᱟᱢ ᱦᱚᱲᱟᱜ ᱢᱤᱫᱴᱟᱝ ᱪᱮᱫ ᱠᱟᱱᱟ, ᱢᱤᱫᱴᱟᱝ ᱥᱟᱱᱟ ᱥᱮ ᱤᱪᱪᱷᱟᱹ ᱛᱟᱦᱮᱱ ᱛᱟᱠᱚᱣᱟ᱾ ᱦᱮᱸ, ᱵᱟᱦᱟ, ᱫᱤᱱᱟᱹᱢ ᱫᱤᱱ ᱵᱟᱦᱟ᱾ ᱡᱮ ᱵᱟᱦᱟ ᱡᱩᱫᱤ ᱪᱮᱫᱠᱟ ᱟᱵᱚ ᱧᱮᱞ ᱥᱟᱱᱟ ᱵᱚᱱᱟ ᱫᱤᱱᱟᱹᱢ ᱫᱤᱱ ᱱᱟᱯᱟᱭ ᱜᱮ, ᱚᱱᱠᱟ ᱜᱮ ᱩᱱᱠᱤᱱ ᱢᱩᱫᱽᱨᱮ ᱡᱟᱦᱟᱸ ᱥᱟᱹᱜᱟᱹᱭ ᱥᱮ ᱨᱚᱲ ᱨᱚᱯᱚᱲ ᱨᱮ ᱟᱹᱠᱤᱱ ᱢᱩᱫᱽᱨᱮ ᱡᱟᱦᱟᱸ ᱥᱟᱹᱜᱟᱹᱭ ᱫᱤᱱᱟᱹᱢ ᱜᱮ ᱱᱟᱭ ᱱᱟᱯᱟᱭ ᱛᱟᱦᱮᱱ ᱢᱟ, ᱵᱟᱦᱟ ᱞᱮᱠᱟᱜᱮ, ᱚᱱᱟᱜᱮ ᱱᱚᱰᱮ ᱞᱟᱹᱭ ᱦᱚᱪᱚ ᱠᱟᱫᱟ᱾ ᱢᱚᱱᱫᱨᱚ ᱢᱩᱞᱤ ᱡᱟᱦᱟᱸ ᱱᱚᱣᱟ ᱥᱟᱵᱟᱫ ᱨᱮᱱᱟᱜ ᱠᱟᱛᱷᱟ, ᱟᱹᱰᱤ ᱫᱟᱢᱟᱱᱟᱱ ᱠᱟᱛᱷᱟ ᱠᱟᱱᱟ᱾ ᱱᱚᱣᱟ ᱛᱟᱞᱟ ᱛᱮᱜᱮ ᱱᱚᱣᱟ ᱨᱮᱱᱟᱜ, ᱱᱚᱣᱟ ᱢᱮᱱᱮᱫ ᱠᱟᱛᱷᱟ ᱱᱚᱰᱮ ᱞᱟᱹᱭ ᱦᱚᱪᱚ ᱠᱟᱫᱟᱭ, ᱦᱮᱸ ᱥᱮ᱾ ᱱᱚᱰᱮ ᱡᱟᱦᱟᱸ ᱴᱟᱺᱰᱤ ᱥᱤᱠᱤᱭᱚᱢ, ᱱᱚᱣᱟ ᱦᱚᱸ ᱠᱤᱱᱛᱩ ᱱᱮᱴ ᱥᱮᱴ ᱠᱩᱠᱞᱤ ᱨᱮ ᱦᱮᱡ ᱵᱟᱲᱟ ᱟᱠᱟᱱᱟ᱾ ᱴᱟᱺᱰᱤ ᱥᱤᱠᱤᱭᱚᱢ ᱨᱮᱱᱟᱜ ᱢᱮᱱᱮᱫ ᱫᱚ ᱪᱮᱫ ᱠᱟᱱᱟ? ᱢᱮᱫ ᱢᱩᱴᱷᱟᱹᱱ᱾ ᱴᱟᱺᱰᱤ ᱥᱤᱠᱤᱭᱚᱢ ᱢᱟᱱᱮ ᱢᱮᱫ ᱢᱩᱴᱷᱟᱹᱱ, ᱟᱵᱚᱣᱟᱜ ᱢᱟᱹᱱᱢᱤᱭᱟᱜ ᱢᱮᱫ ᱢᱩᱴᱷᱟᱹᱱ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱵᱩᱨᱩ ᱯᱚᱭᱨᱟᱱᱤ ᱟᱨ ᱡᱟᱱᱟᱢ ᱫᱩᱣᱟᱹᱨ᱾ ᱵᱩᱨᱩ ᱯᱚᱭᱨᱟᱱᱤ ᱱᱚᱰᱮ ᱪᱮᱫ ᱠᱟᱱᱟ? ᱡᱟᱱᱟᱢ ᱫᱩᱣᱟᱹᱨ ᱢᱮᱱᱛᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱟᱵᱚ ᱵᱚᱱ ᱜᱟᱞᱢᱟᱨᱟᱣ ᱮᱫᱟ 117 ᱟᱨ 113, 117, 83᱾ ᱱᱚᱰᱮ ᱵᱚᱱ ᱵᱟᱰᱟᱭ ᱧᱟᱢ, ᱪᱮᱫ ᱵᱚᱱ ᱵᱟᱰᱟᱭᱮᱫᱟ? ᱡᱮ ᱯᱤᱞᱪᱩ ᱦᱟᱲᱟᱢ, ᱯᱤᱞᱪᱩ ᱵᱩᱰᱷᱤ ᱠᱤᱱ ᱞᱟᱠᱪᱟᱨ ᱟᱠᱟᱫ ᱵᱟᱯᱞᱟ ᱠᱟᱹᱢᱤ᱾ ᱡᱟᱦᱟᱸ ᱫᱚ ᱱᱚᱰᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱮᱠᱟᱛᱮ ᱡᱟᱦᱟᱸ ᱯᱤᱞᱪᱩ ᱦᱟᱲᱟᱢ ᱛᱟᱹᱠᱤᱱ ᱵᱤᱫᱟᱹᱞ ᱠᱷᱚᱱᱟᱜ ᱡᱟᱦᱟᱸ ᱵᱟᱯᱞᱟ ᱨᱮᱱᱟᱜ ᱠᱟᱛᱷᱟ ᱠᱚ, ᱥᱮ ᱵᱟᱯᱞᱟ ᱨᱮᱱᱟᱜ ᱪᱚᱞ ᱠᱚ ᱦᱮᱡ ᱟᱠᱟᱱᱟ, ᱚᱱᱟ ᱨᱮᱱᱟᱜ ᱵᱟᱯᱞᱟ ᱱᱚᱰᱮ ᱢᱮᱱᱟᱜ ᱠᱟᱫᱟ᱾ ᱢᱤᱫ ᱱᱟᱢᱵᱟᱨ ᱨᱮ ᱢᱮᱱᱟᱜ ᱠᱟᱫᱟ ᱨᱟᱦᱤ ᱰᱟᱹᱰᱤ ᱵᱟᱯᱞᱟ, ᱦᱮᱸ ᱥᱮ, ᱛᱟᱨᱯᱚᱨᱮ ᱫᱚᱥᱟᱨ ᱨᱮ ᱢᱮᱱᱟᱜ ᱠᱟᱫᱟ ᱫᱚᱞᱟ ᱪᱟᱹᱣᱰᱟᱹᱞ ᱵᱟᱯᱞᱟ, ᱯᱮ ᱨᱮ ᱢᱮᱱᱟᱜ ᱠᱟᱫᱟ ᱦᱮᱸ ᱵᱟᱹᱨᱭᱟᱹᱛ ᱵᱟᱯᱞᱟ ᱢᱤᱫᱴᱟᱝ, ᱡᱟᱶᱟᱭ ᱟᱯᱟᱛ ᱫᱟᱫᱟᱛ ᱵᱚᱠᱚᱛ ᱛᱮ ᱛᱮᱞᱚᱦᱚ ᱟᱹᱜᱩᱭᱮᱭᱟ ᱵᱟᱹᱦᱩ ᱠᱩᱲᱤ, ᱢᱟᱱᱮ ᱦᱮᱢ ᱟᱹᱜᱩᱭᱟ ᱥᱮ ᱠᱚ ᱟᱹᱜᱩᱭᱮᱭᱟ ᱵᱟᱵᱟ, ᱡᱟᱶᱟᱭ ᱨᱮᱱ ᱟᱯᱟᱛ ᱫᱟᱫᱟᱛ ᱵᱚᱠᱚᱛ ᱛᱮᱫ ᱛᱟᱠᱚ ᱠᱚ ᱪᱟᱞᱟᱜᱼᱟ ᱵᱟᱹᱦᱩ ᱟᱹᱜᱩ᱾ ᱟᱫᱚ ᱦᱮᱣ ᱵᱟᱹᱨᱭᱟᱹᱛ ᱵᱟᱯᱞᱟ, ᱦᱮᱸ ᱥᱮ, ᱦᱮᱣ ᱵᱟᱹᱨᱭᱟᱹᱛ ᱵᱟᱯᱞᱟ᱾ ᱟᱨ ᱯᱩᱱ ᱱᱚᱢᱵᱚᱨ ᱨᱮ ᱢᱮᱱᱟᱜ ᱠᱟᱫᱟ ᱴᱩᱝᱠᱤ ᱫᱤᱯᱤᱞ ᱵᱟᱯᱞᱟ᱾ ᱛᱟᱦᱚᱞᱮ ᱢᱮᱱ ᱜᱟᱱᱚᱜᱼᱟ ᱡᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱮᱠᱟᱛᱮ ᱡᱟᱦᱟᱸ ᱵᱟᱯᱞᱟ ᱨᱮᱱᱟᱜ ᱠᱟᱛᱷᱟ ᱠᱚ ᱥᱮ ᱛᱤᱱᱟᱹᱜ ᱦᱟᱹᱴᱤᱧ ᱠᱟᱱᱟ, ᱱᱚᱰᱮ ᱫᱚ ᱯᱩᱱ ᱦᱟᱹᱴᱤᱧ ᱞᱮᱠᱟᱛᱮ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱪᱮᱫ ᱪᱮᱫ ᱵᱟᱯᱞᱟ ᱠᱚᱨᱮᱱᱟᱜ ᱠᱟᱛᱷᱟ ᱠᱚ ᱱᱚᱰᱮ ᱵᱟᱰᱟᱭ ᱧᱟᱢᱚᱜ ᱠᱟᱱᱟ? ᱨᱟᱹᱦᱤ ᱪᱟᱹᱣᱰᱟᱹᱞ ᱵᱟᱯᱞᱟ, ᱫᱩᱭ ᱨᱮ ᱢᱮᱱᱟᱜ ᱠᱟᱫᱟ ᱫᱚᱞᱟ ᱪᱟᱹᱣᱰᱟᱹᱞ ᱵᱟᱯᱞᱟ, ᱯᱮ ᱨᱮ ᱢᱮᱱᱟᱜ ᱠᱟᱫᱟ ᱦᱮᱸ ᱵᱟᱹᱨᱭᱟᱹᱛ ᱵᱟᱯᱞᱟ᱾ ᱦᱮᱸ, ᱚᱱᱟ ᱫᱚ ᱪᱮᱫ ᱠᱟᱱᱟ? ᱡᱟᱶᱟᱭ ᱟᱯᱟᱛ ᱫᱟᱫᱟᱛ ᱵᱚᱠᱚᱛ ᱛᱮᱫ ᱛᱟᱠᱚ ᱠᱚ ᱪᱟᱞᱟᱜᱼᱟ ᱵᱟᱹᱦᱩ ᱠᱩᱲᱤ ᱟᱹᱜᱩ, ᱡᱟᱶᱟᱭ ᱫᱚ ᱠᱤᱱᱛᱩ ᱵᱟᱭ ᱪᱟᱞᱟᱜ ᱠᱟᱫᱟ᱾ ᱟᱨ ᱯᱩᱱ ᱱᱟᱢᱵᱟᱨ ᱨᱮ ᱢᱮᱱᱟᱜ ᱠᱟᱫᱟ ᱴᱩᱝᱠᱤ ᱫᱤᱯᱤᱞ ᱵᱟᱯᱞᱟ᱾ ᱴᱩᱝᱠᱤ ᱫᱤᱯᱤᱞ ᱵᱟᱯᱞᱟ, ᱱᱚᱣᱟ ᱫᱚ ᱨᱮᱸᱜᱮᱡ ᱚᱲᱟᱜ ᱵᱟᱯᱞᱟ ᱠᱟᱱᱟ᱾ ᱥᱮ ᱱᱚᱣᱟ ᱨᱮᱱᱟᱜ ᱡᱟᱦᱟᱸ ᱠᱚ ᱢᱮᱱᱟᱜ ᱠᱟᱫᱟ, ᱱᱚᱣᱟ ᱨᱮᱱᱟᱜ ᱡᱟᱦᱟᱸ ᱢᱟᱱᱮ ᱡᱮᱞᱮᱧ ᱛᱮᱫ, ᱱᱚᱣᱟ ᱫᱚ ᱯᱚᱨᱮ ᱵᱚᱱ ᱜᱟᱞᱢᱟᱨᱟᱣᱟ᱾ ᱛᱟᱦᱚᱞᱮ ᱱᱚᱰᱮ ᱪᱮᱫ ᱪᱮᱫ ᱵᱚᱱ ᱵᱟᱲᱟᱭ ᱠᱮᱫᱟ? ᱛᱮᱦᱮᱧᱟᱜ ᱵᱷᱤᱰᱤᱭᱳ ᱜᱟᱞᱢᱟᱨᱟᱣ ᱫᱚ ᱱᱚᱰᱮ 104 ᱠᱷᱚᱱᱟᱜ ᱵᱚᱱ ᱜᱟᱞᱢᱟᱨᱟᱣ ᱠᱮᱫᱟ᱾ ᱦᱮᱸ, 4, 5, 105, ᱟᱨ ᱱᱚᱰᱮ 117, ᱱᱚᱰᱮ ᱫᱚ ᱪᱷᱟᱰᱟ ᱪᱷᱟᱰᱟ ᱠᱟᱛᱮᱫ, ᱦᱮᱸ ᱥᱮ, ᱱᱚᱰᱮ ᱫᱚᱵᱚᱱ ᱵᱟᱯᱞᱟ ᱧᱟᱢ ᱠᱮᱫᱟ ᱡᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱮᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱠᱷᱚᱱᱟᱜ ᱜᱮ ᱡᱟᱦᱟᱸ ᱵᱟᱯᱞᱟ ᱨᱮᱱᱟᱜ ᱦᱟᱹᱴᱤᱧ ᱠᱤᱱ ᱪᱟᱞ ᱦᱚᱴᱚ ᱟᱠᱟᱫᱟ, ᱱᱚᱰᱮ ᱫᱚ ᱯᱩᱱ ᱞᱮᱠᱟᱛᱮ ᱵᱟᱯᱞᱟ ᱨᱮᱱᱟᱜ ᱦᱟᱹᱴᱤᱧ ᱵᱚᱱ ᱵᱟᱰᱟᱭ ᱧᱟᱢ ᱠᱮᱫᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾ ᱟᱨ ᱛᱮᱦᱮᱧᱟᱜ ᱵᱷᱤᱰᱤᱭᱳ ᱫᱚ ᱱᱩᱱ ᱫᱷᱟᱹᱨᱤᱡ ᱜᱮ᱾ ᱟᱨ ᱛᱟᱭᱚᱢ ᱫᱟᱨᱟᱢ ᱵᱷᱤᱰᱤᱭᱳ ᱨᱮ ᱟᱨᱚ ᱵᱚᱱ ᱜᱟᱞᱢᱟᱨᱟᱣᱟ᱾ ᱢᱟ ᱮᱱᱠᱷᱟᱱ ᱱᱚᱰᱮ ᱜᱤᱧ ᱚᱱᱟ ᱵᱷᱤᱰᱤᱭᱳ ᱫᱚᱧ ᱢᱩᱪᱟᱹᱫ ᱮᱫᱟ᱾